ᱯᱷᱤᱞᱤᱝ ᱟᱹᱰᱤ ᱠᱷᱟᱨᱟᱯ ᱵᱩᱡᱷᱟᱹᱜ ᱠᱟᱱᱟ᱾ ᱪᱟᱢᱯᱟ ᱢᱩᱨᱢᱩᱭ ᱧᱟᱢ ᱠᱮᱫᱟ ᱫᱷᱳᱠᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱪᱟᱢᱯᱟ ᱢᱩᱨᱢᱩᱣᱟᱜ ᱵᱷᱟᱭᱨᱟᱞ ᱵᱷᱤᱰᱤᱭᱳ ᱠᱮ ᱵᱟᱨᱮ ᱛᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱪᱟᱢᱯᱟ ᱢᱩᱨᱢᱩ ᱡᱟᱦᱟᱸ ᱫᱚ ᱢᱤᱫᱴᱮᱱ ᱥᱟᱱᱛᱷᱟᱞᱤ ᱨᱮᱱ ᱡᱚᱵᱚᱨᱡᱚᱥᱛ ᱟᱨᱴᱤᱥᱴ ᱠᱟᱱᱟᱭ, ᱭᱟᱱᱤ ᱦᱤᱨᱳᱭᱤᱱ ᱠᱟᱱᱟᱭ᱾ ᱟᱭᱢᱟ ᱜᱟᱱ ᱥᱟᱱᱛᱷᱟᱞᱤ ᱨᱮᱱᱟᱜ ᱢᱚᱡᱽ ᱢᱚᱡᱽ ᱮᱞᱵᱟᱢ ᱵᱷᱤᱰᱤᱭᱳ ᱟᱨ ᱯᱷᱤᱞᱢ ᱦᱚᱸᱵᱚᱱ ᱧᱮᱞ ᱪᱩᱠᱟᱹᱣ ᱟᱠᱟᱫ ᱛᱟᱭᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱠᱤ ᱪᱟᱢᱯᱟ ᱢᱩᱨᱢᱩ ᱥᱟᱶᱛᱮ ᱪᱮᱫ ᱯᱨᱚᱵᱞᱮᱢ ᱦᱩᱭ ᱠᱟᱱᱟ, ᱪᱮᱫ ᱠᱷᱟᱹᱛᱤᱨ ᱛᱮ ᱥᱳᱥᱟᱞ ᱢᱤᱰᱤᱭᱟ ᱨᱮ ᱦᱮᱡ ᱠᱟᱛᱮ ᱩᱱᱟᱹᱜ ᱡᱟᱹᱥᱛᱤᱭ ᱨᱟᱜ ᱟᱠᱟᱫᱟ, ᱡᱚᱛᱚᱣᱟᱜ ᱡᱟᱱᱠᱟᱨᱤ᱾ ᱜᱟᱛᱮ ᱠᱚ, ᱥᱳᱥᱟᱞ ᱢᱤᱰᱤᱭᱟ ᱱᱤᱛ ᱠᱟᱛᱮ ᱫᱚ ᱢᱤᱫᱴᱮᱱ ᱚᱱᱠᱟᱱᱟᱜ ᱯᱞᱮᱴᱯᱷᱚᱨᱢ ᱠᱟᱱᱟ ᱡᱟᱦᱟᱸ ᱨᱮ ᱟᱵᱚ ᱟᱯᱱᱟᱨᱟᱜ ᱫᱩᱠ ᱥᱩᱠ ᱯᱷᱤᱞᱤᱝ ᱵᱚᱱ ᱥᱮᱭᱟᱨ ᱫᱟᱲᱮᱭᱟᱜᱼᱟ᱾ ᱢᱤᱫ ᱡᱟᱢᱟᱱᱟ ᱛᱟᱦᱮᱸ ᱞᱮᱱᱟ ᱠᱤ ᱟᱜᱟᱨ ᱟᱵᱚᱣᱟᱜ ᱡᱟᱦᱟᱸ ᱞᱟᱭᱤᱯᱷ ᱨᱮ ᱡᱟᱦᱟᱱᱟᱜ ᱯᱨᱚᱵᱞᱮᱢ ᱦᱮᱡ ᱮᱱᱟ, ᱢᱮᱱᱠᱷᱟᱱ ᱫᱚ ᱥᱤᱨᱤᱯ ᱟᱵᱚ ᱦᱟᱹᱵᱤᱡ ᱜᱮ ᱥᱤᱢᱤᱛ ᱛᱟᱦᱮᱱ ᱠᱟᱱ ᱛᱟᱦᱮᱱᱟ, ᱭᱟ ᱟᱵᱚᱨᱮᱱ ᱡᱟᱦᱟᱸᱭ ᱵᱮᱥᱴ ᱯᱷᱨᱮᱱᱰ ᱠᱚ ᱛᱟᱦᱮᱱ ᱠᱟᱱ ᱛᱟᱦᱮᱱᱟ, ᱩᱱᱠᱩ ᱵᱚᱱ ᱞᱟᱹᱭ ᱟᱠᱚ ᱠᱟᱱ ᱛᱟᱦᱮᱱᱟ᱾ ᱞᱮᱠᱤᱱ ᱱᱤᱛᱚᱜ ᱱᱚᱣᱟ ᱴᱟᱭᱤᱢ ᱨᱮ ᱥᱳᱥᱟᱞ ᱢᱤᱰᱤᱭᱟ ᱦᱮᱡ ᱠᱟᱛᱮ, ᱱᱚᱣᱟ ᱰᱤᱡᱤᱴᱟᱞ ᱴᱟᱭᱤᱢ ᱨᱮ ᱟᱵᱚ ᱴᱷᱮᱱ ᱟᱭᱢᱟ ᱜᱟᱱ ᱚᱯᱥᱚᱱ ᱢᱮᱱᱟᱜᱼᱟ᱾ ᱟᱵᱚᱨᱮᱱ ᱯᱷᱮᱢᱤᱞᱤ ᱠᱚ ᱵᱟᱲᱦᱟᱣ ᱪᱩᱠᱟᱹᱣ ᱠᱟᱱᱟ, ᱢᱮᱱ ᱫᱟᱲᱮᱭᱟᱜᱼᱟ ᱵᱚᱱ ᱚᱲᱟᱜ ᱯᱷᱮᱢᱤᱞᱤ ᱫᱚ ᱵᱟᱝ, ᱱᱤᱛᱚᱜ ᱟᱵᱚ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱯᱷᱚᱞᱳᱣᱟᱨ ᱢᱮᱱᱟᱜ ᱠᱚ ᱛᱟᱵᱚᱱᱟ, ᱱᱩᱠᱩ ᱫᱚᱠᱚ ᱯᱷᱮᱢᱤᱞᱤ ᱠᱟᱱ ᱛᱟᱵᱚᱱᱟ᱾ ᱤᱭᱩᱴᱤᱭᱩᱵ ᱨᱮ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱠᱚ ᱛᱟᱵᱚᱱᱟ, ᱱᱩᱠᱩ ᱫᱚᱠᱚ ᱯᱷᱮᱢᱤᱞᱤ ᱠᱟᱱ ᱛᱟᱵᱚᱱᱟ᱾ ᱟᱵᱚᱣᱟᱜ ᱟᱯᱱᱟᱨᱟᱜ ᱫᱩᱠ ᱥᱩᱠ ᱯᱷᱤᱞᱤᱝ, ᱠᱷᱩᱥᱤ ᱢᱳᱢᱮᱱᱴ, ᱡᱟᱦᱟᱸᱴᱟᱜ ᱜᱮ ᱢᱳᱢᱮᱱᱴ ᱟᱵᱚᱣᱟᱜ ᱞᱟᱭᱤᱯᱷ ᱨᱮ ᱦᱩᱭᱩᱜᱼᱟ, ᱟᱵᱚ ᱡᱚᱛᱚ ᱦᱚᱲ ᱵᱚᱱ ᱥᱮᱭᱟᱨ ᱮᱫᱟ᱾ ᱟᱵᱚ ᱢᱚᱛᱚ ᱫᱚ ᱵᱟᱝ, ᱫᱩᱱᱤᱭᱟᱹ ᱨᱮᱱ ᱦᱟᱨᱮᱠ ᱦᱚᱲ ᱠᱚ ᱥᱮᱭᱟᱨ ᱮᱫᱟ ᱟᱠᱚᱣᱟᱜ ᱯᱷᱤᱞᱤᱝ᱾ ᱛᱚ ᱚᱱᱠᱟ ᱜᱮ ᱪᱟᱢᱯᱟ ᱢᱩᱨᱢᱩ ᱫᱤᱫᱤ ᱡᱟᱦᱟᱸᱭ ᱢᱮᱱᱟᱭᱟ, ᱩᱱᱤ ᱦᱚᱸ ᱢᱤᱫᱴᱮᱡ ᱥᱳᱥᱟᱞ ᱢᱤᱰᱤᱭᱟ ᱨᱮ ᱟᱭᱟᱜ ᱯᱷᱮᱥᱵᱩᱠ ᱯᱮᱡᱽ ᱨᱮ ᱢᱤᱫᱴᱮᱡ ᱵᱷᱤᱰᱤᱭᱳᱭ ᱟᱲᱟᱜ ᱞᱮᱫᱟ, ᱟᱨ ᱚᱱᱟ ᱨᱮᱵᱚᱱ ᱧᱮᱞᱮ ᱠᱟᱱ ᱛᱟᱦᱮᱱᱟ ᱠᱟᱯᱷᱤ ᱡᱟᱹᱥᱛᱤᱭᱮ ᱨᱟᱜ ᱮᱫ ᱛᱟᱦᱮᱱᱟ᱾ ᱟᱨ ᱚᱱᱟ ᱨᱟᱜ ᱨᱮᱱᱟᱜ ᱫᱚ ᱠᱟᱨᱚᱱ ᱦᱩᱭᱩᱜ ᱠᱟᱱᱟ, ᱧᱮᱞ ᱯᱮ, ᱥᱟᱱᱟᱢ ᱠᱷᱚᱱ ᱞᱟᱦᱟᱨᱮ ᱡᱤᱱᱫᱮᱜᱤ ᱨᱮᱫᱚ ᱟᱵᱚᱣᱟᱜ ᱱᱤᱛ ᱠᱷᱩᱥ ᱦᱮᱱᱟᱜ ᱵᱚᱱᱟ, ᱟᱜᱽᱞᱮ 1 ᱥᱮᱠᱮᱱᱰ ᱨᱮ ᱟᱵᱚ ᱠᱷᱩᱥ ᱵᱚᱱ ᱛᱟᱦᱮᱱᱟ, ᱱᱚᱣᱟ ᱨᱮᱱᱟᱜ ᱫᱚ ᱠᱳᱭ ᱜᱟᱨᱮᱱᱴᱤ ᱵᱟᱹᱱᱩᱜᱼᱟ᱾ ᱡᱤᱱᱫᱮᱜᱤ ᱠᱟᱱᱟ, ᱴᱮᱱᱥᱚᱱ ᱫᱚ ᱛᱟᱦᱮᱱ ᱜᱮᱭᱟ, ᱟᱨ ᱱᱚᱣᱟ ᱡᱤᱱᱫᱮᱜᱤ ᱨᱮᱫᱚ ᱟᱭᱢᱟ ᱞᱮᱠᱟᱱᱟᱜ ᱴᱮᱱᱥᱚᱱ ᱦᱩᱭ ᱫᱟᱲᱮᱭᱟᱜᱼᱟ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱮ ᱢᱟᱫᱷᱭᱚᱢ ᱛᱮ ᱪᱟᱢᱯᱟ ᱫᱤᱫᱤᱭ ᱞᱟᱹᱭ ᱠᱟᱜᱼᱟ, ᱱᱚᱣᱟ ᱵᱷᱤᱰᱤᱭᱳ ᱠᱮ ᱢᱟᱫᱷᱭᱚᱢ ᱛᱮᱫᱚ ᱠᱳᱭ ᱵᱷᱤ ᱠᱞᱤᱭᱟᱨᱤᱴᱤ ᱵᱟᱹᱱᱩᱜᱼᱟ ᱠᱤ ᱟᱠᱷᱤᱨ ᱩᱱᱤ ᱪᱮᱫ ᱠᱷᱟᱹᱛᱤᱨ ᱛᱮ ᱚᱱᱟ ᱥᱳᱥᱟᱞ ᱢᱤᱰᱤᱭᱟ ᱨᱮ ᱪᱟᱞᱟᱣ ᱠᱟᱛᱮ ᱤᱱᱟᱹᱜ ᱦᱚᱲ ᱥᱟᱢᱟᱝ ᱨᱮ, ᱚᱰᱤᱭᱮᱱᱥ ᱛᱟᱞᱟᱨᱮ ᱨᱟᱜ ᱫᱟᱭ᱾ ᱱᱚᱣᱟ ᱫᱚ ᱱᱤᱛ ᱦᱟᱹᱵᱤᱡ ᱛᱮ ᱵᱟᱭ ᱠᱞᱤᱭᱟᱨᱤᱴᱤ ᱠᱟᱜᱼᱟ᱾ ᱛᱚ ᱚᱱᱟᱛᱮ ᱟᱵᱚ ᱵᱟᱵᱚᱱ ᱢᱮᱱ ᱫᱟᱲᱮᱭᱟᱜᱼᱟ ᱠᱤ ᱩᱱᱤ ᱥᱟᱶᱛᱮ ᱡᱟᱦᱟᱱᱟᱜ ᱚᱱᱠᱟᱱᱟᱜ ᱜᱷᱚᱴᱱᱟ ᱦᱩᱭ ᱠᱟᱱᱟ ᱥᱮ ᱩᱱᱤ ᱥᱟᱶᱛᱮ ᱠᱳᱭ ᱡᱟᱦᱟᱱᱟᱜ ᱯᱨᱚᱵᱞᱮᱢ ᱦᱮᱡ ᱠᱟᱱᱟ᱾ ᱪᱮᱫᱟᱜ ᱥᱮ ᱥᱳᱥᱟᱞ ᱢᱤᱰᱤᱭᱟ ᱫᱚ ᱢᱤᱫᱴᱮᱱ ᱚᱱᱠᱟᱱᱟᱜ ᱯᱞᱮᱴᱯᱷᱚᱨᱢ ᱠᱟᱱᱟ ᱡᱟᱦᱟᱸ ᱨᱮ ᱟᱵᱚ ᱠᱳᱭ ᱵᱷᱤ ᱯᱷᱤᱞᱤᱝ ᱭᱟ ᱠᱳᱭ ᱵᱷᱤ ᱢᱳᱢᱮᱱᱴ ᱵᱚᱱ ᱥᱮᱭᱟᱨ ᱫᱟᱲᱮᱭᱟᱜᱼᱟ᱾ ᱟᱭᱢᱟ ᱜᱟᱱ ᱵᱟᱹᱲᱤᱡ ᱵᱟᱹᱲᱤᱡ ᱠᱚᱢᱮᱱᱴ ᱦᱤᱡᱩᱜ ᱠᱟᱱ ᱛᱟᱦᱮᱱᱟ ᱠᱤ ᱪᱟᱢᱯᱟ ᱫᱤᱫᱤ ᱫᱷᱳᱠᱟᱭ ᱧᱟᱢ ᱠᱟᱜᱼᱟ ᱥᱮ ᱟᱭᱢᱟ ᱞᱮᱠᱟᱱᱟᱜ ᱫᱤᱥ ᱫᱮᱴ ᱠᱚᱢᱮᱱᱴ ᱦᱤᱡᱩᱜ ᱠᱟᱱ ᱛᱟᱦᱮᱱᱟ, ᱯᱟᱨ ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱟᱵ ᱛᱟᱠ ᱟᱵᱚ ᱠᱳᱭ ᱢᱟᱢᱞᱟ ᱨᱮᱱᱟᱜ ᱡᱟᱲ ᱦᱟᱹᱵᱤᱡ ᱵᱟᱵᱚᱱ ᱪᱟᱞᱟᱜᱼᱟ, ᱵᱟᱵᱚᱱ ᱵᱟᱲᱟᱭᱟ, ᱛᱟᱵ ᱛᱟᱠ ᱠᱳᱭ ᱵᱷᱤ ᱥᱳᱥᱟᱞ ᱢᱤᱰᱤᱭᱟ ᱨᱮ ᱱᱚᱝᱠᱟ ᱵᱟᱝ ᱠᱚᱢᱮᱱᱴ ᱪᱟᱹᱦᱤ ᱟᱨ ᱚᱱᱠᱟᱱᱟᱜ ᱠᱳᱭ ᱵᱷᱤ ᱵᱟᱹᱲᱤᱡ ᱠᱟᱛᱷᱟ ᱵᱟᱵᱚᱱ ᱨᱚᱲ ᱫᱟᱲᱮᱭᱟᱜᱼᱟ᱾ ᱛᱚ ᱜᱟᱛᱮ ᱠᱚ, ᱵᱟᱥ ᱛᱤᱦᱤᱧᱟᱜ ᱱᱚᱣᱟ ᱵᱷᱤᱰᱤᱭᱳ ᱨᱮᱫᱚ ᱱᱚᱣᱟ ᱜᱮ ᱠᱞᱤᱭᱟᱨ ᱨᱮᱭᱟᱜ ᱛᱟᱦᱮᱸ ᱞᱮᱱᱟ ᱠᱤ ᱪᱟᱢᱯᱟ ᱫᱤᱫᱤ ᱥᱟᱶᱛᱮ ᱚᱱᱠᱟᱱᱟᱜ ᱠᱩᱪ ᱢᱮᱴᱟᱨ ᱵᱟᱹᱱᱩᱜᱼᱟ, ᱠᱳᱭ ᱢᱟᱢᱞᱟ ᱵᱟᱹᱱᱩᱜᱼᱟ᱾ ᱵᱟᱥ ᱞᱟᱹᱭ ᱠᱤᱫᱟᱹᱧ, ᱞᱟᱭᱤᱯᱷ ᱨᱮᱫᱚ 1 ᱥᱮᱠᱮᱱᱰ ᱦᱟᱹᱵᱤᱡ ᱟᱵᱚ ᱠᱷᱩᱥ ᱵᱚᱱ ᱛᱟᱦᱮᱱᱟ, ᱟᱜᱽᱞᱟ 1 ᱥᱮᱠᱮᱱᱰ ᱨᱮᱜᱮ ᱟᱵᱚ ᱥᱟᱶᱛᱮ ᱠᱳᱭ ᱵᱷᱤ ᱜᱷᱚᱴᱱᱟ ᱦᱩᱭ ᱫᱟᱲᱮᱭᱟᱜᱼᱟ, ᱠᱳᱭ ᱵᱷᱤ ᱫᱩᱠ ᱦᱩᱭ ᱫᱟᱲᱮᱭᱟᱜᱼᱟ᱾ ᱛᱚ ᱚᱱᱟᱛᱮ ᱟᱵᱚ ᱫᱚ ᱱᱤᱛᱚᱜ ᱥᱳᱥᱟᱞ ᱢᱤᱰᱤᱭᱟ ᱨᱮᱵᱚᱱ ᱥᱮᱭᱟᱨ ᱫᱟᱲᱮᱭᱟᱜᱼᱟ᱾ ᱛᱚ ᱪᱟᱢᱯᱟ ᱫᱤᱫᱤ ᱦᱚᱸ ᱱᱚᱝᱠᱟ ᱜᱮ ᱥᱮᱭᱟᱨ ᱠᱟᱜᱼᱟᱭ, ᱵᱟᱠᱤ ᱵᱟᱹᱲᱤᱡ ᱠᱚᱢᱮᱱᱴ ᱫᱚ ᱟᱞᱚᱯᱮ ᱠᱚᱢᱮᱱᱴ ᱛᱟᱵᱚᱱᱟ᱾ ᱵᱟᱠᱤ ᱟᱜᱟᱨ ᱪᱟᱢᱯᱟ ᱫᱤᱫᱤᱭᱟᱜ ᱯᱷᱮᱥᱵᱩᱠ ᱯᱮᱡᱽ ᱵᱟᱯᱮ ᱯᱷᱚᱞᱳ ᱟᱠᱟᱫᱼᱟ, ᱛᱚ ᱪᱟᱞᱟᱜ ᱛᱟᱵᱚᱱ ᱯᱮ, ᱡᱚᱞᱫᱤ ᱯᱷᱚᱞᱳᱭ ᱛᱟᱵᱚᱱ ᱯᱮ, ᱪᱮᱫᱟᱜ ᱥᱮ ᱱᱚᱰᱮ ᱦᱚᱸ ᱪᱷᱳᱴᱟ ᱢᱳᱴᱟ ᱟᱯᱰᱮᱴ ᱮ ᱰᱟᱞᱟᱣ ᱫᱟ ᱟᱭᱟᱜ ᱰᱮᱞᱤ ᱞᱟᱭᱤᱯᱷ ᱠᱷᱚᱱ, ᱦᱮᱸ ᱥᱮ? ᱚᱠᱟᱴᱟᱜ ᱨᱮᱥᱴᱩᱨᱮᱱᱴ ᱤᱧ ᱪᱟᱞᱟᱜ ᱠᱟᱱᱟ, ᱪᱮᱫ ᱤᱧ ᱪᱮᱠᱟᱭᱮᱫᱟ, ᱟᱭᱟᱜ ᱟᱯᱠᱟᱢᱤᱝ ᱯᱷᱤᱞᱢ ᱮᱞᱵᱟᱢ ᱠᱮ ᱵᱟᱨᱮ ᱛᱮ ᱟᱵᱚ ᱡᱟᱱᱠᱟᱨᱤ ᱮ ᱮᱢ ᱫᱟᱲᱮᱭᱟᱵᱚᱱᱟ᱾ ᱛᱚ ᱚᱱᱟᱛᱮ ᱚᱱᱟ ᱯᱷᱮᱥᱵᱩᱠ ᱯᱮᱡᱽ ᱡᱟᱹᱨᱩᱲ ᱯᱮ ᱯᱷᱚᱞᱳᱭ ᱛᱟᱵᱚᱱᱟ᱾ ᱟᱨ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱟᱜᱟᱨ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜᱼᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱝᱠᱟ ᱜᱮ ᱥᱟᱱᱫᱟᱨ ᱵᱷᱤᱰᱤᱭᱳ ᱟᱵᱚᱣᱟᱜ ᱟᱯᱱᱟᱨᱟᱜ ᱪᱮᱱᱮᱞ ᱨᱮᱵᱚᱱ ᱧᱮᱞ ᱧᱟᱢᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱟᱯᱮ ᱡᱷᱚᱛᱚ ᱦᱚᱲ ᱤᱧ ᱛᱚᱨᱚᱯ ᱥᱮ ᱠᱷᱚᱱ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱞᱟᱹᱜᱤᱫ ᱛᱮ᱾ ᱧᱟᱯᱟᱢ ᱠᱟᱱᱟ ᱵᱚᱱ ᱟᱨ ᱢᱤᱫᱴᱮᱡ ᱫᱷᱟᱢᱟᱠᱮᱫᱟᱨ ᱵᱷᱤᱰᱤᱭᱳ᱾